ᱫᱤᱥᱚᱢ ᱨᱮᱱᱟᱜ ᱟᱹᱰᱤᱜᱟᱱ ᱴᱚᱴᱷᱟ ᱨᱮ ᱵᱤᱥᱥᱚᱠᱚᱨᱢᱟ ᱵᱚᱸᱜᱟ ᱵᱩᱨᱩ ᱦᱩᱭ ᱟᱠᱟᱱᱟ ᱟᱨ ᱱᱚᱣᱟ ᱢᱩᱫᱽᱨᱮ ᱡᱷᱟᱲᱠᱷᱚᱸᱰ ᱨᱟᱢᱜᱚᱲ ᱠᱷᱚᱱ ᱢᱤᱫ ᱵᱷᱤᱰᱤᱭᱳ ᱥᱟᱢᱟᱝ ᱨᱮ ᱥᱚᱫᱚᱨ ᱟᱠᱟᱱᱟ, ᱡᱟᱦᱟᱸ ᱨᱮ ᱧᱮᱞ ᱧᱟᱢᱚᱜ ᱠᱟᱱᱟ ᱡᱮ ᱢᱤᱫᱴᱟᱝ ᱱᱟᱹᱭ ᱨᱮ ᱢᱤᱫᱴᱟᱝ ᱡᱮᱥᱤᱵᱤ ᱟᱨ ᱢᱤᱫᱴᱟᱝ ᱵᱳᱞᱮᱨᱳ ᱟᱨ ᱢᱤᱫᱴᱟᱝ ᱵᱟᱭᱤᱠ ᱟᱹᱛᱩᱜ ᱠᱟᱱ ᱛᱟᱦᱮᱸ ᱠᱟᱱᱟ, ᱥᱟᱶᱛᱮ ᱦᱚᱲ ᱦᱚᱸ᱾ ᱪᱮᱫ ᱠᱟᱱᱟ ᱨᱤᱯᱳᱨᱴ, ᱧᱮᱞ ᱞᱮᱜᱮ ᱵᱚᱱ᱾ ᱠᱟᱛᱷᱟ ᱨᱮ ᱢᱮᱱᱟᱜ ᱠᱟᱫᱟ ᱡᱮ ᱡᱟᱦᱟᱱ ᱜᱷᱚᱴᱚᱱ ᱦᱩᱭᱩᱜ ᱛᱮᱱᱟ ᱩᱱ ᱚᱠᱛᱚ ᱞᱟᱹᱭ ᱠᱟᱛᱮ ᱫᱚ ᱵᱟᱭ ᱦᱤᱡᱩᱜᱼᱟ, ᱟᱪᱠᱟ ᱜᱮ ᱦᱩᱭᱩᱜ ᱛᱟᱦᱮᱱᱟ᱾ ᱟᱨ ᱱᱚᱣᱟ ᱡᱟᱦᱟᱸ ᱜᱷᱚᱴᱚᱱ ᱦᱩᱭ ᱞᱮᱱᱠᱷᱟᱱ ᱟᱹᱰᱤ ᱜᱟᱱ ᱦᱚᱲ ᱠᱚᱣᱟᱜ ᱦᱚᱸ ᱮᱴᱠᱮᱴᱚᱬᱮ ᱨᱮᱭᱟᱜ ᱪᱤᱛᱟᱹᱨ ᱦᱚᱸ ᱧᱮᱞ ᱵᱟᱲᱟ ᱟᱠᱟᱱ ᱜᱮᱭᱟ᱾ ᱴᱷᱤᱠ ᱚᱱᱠᱟ ᱜᱮ ᱜᱷᱚᱴᱚᱱ ᱜᱷᱚᱴᱟᱣ ᱠᱟᱱᱟ ᱡᱷᱟᱲᱠᱷᱚᱸᱰ ᱨᱮᱭᱟᱜ ᱨᱟᱢᱜᱚᱲ ᱨᱮ, ᱡᱟᱦᱟᱸ ᱨᱮ ᱢᱤᱫᱴᱟᱝ ᱱᱟᱹᱭ ᱨᱮ ᱟᱪᱠᱟ ᱜᱮ ᱫᱟᱜ ᱦᱮᱡ ᱮᱱᱛᱮ ᱵᱟᱨᱭᱟ ᱜᱟᱹᱰᱤ ᱫᱚ ᱵᱟᱝ, ᱢᱚᱬᱮ ᱜᱚᱴᱟᱝ ᱜᱟᱹᱰᱤ ᱚᱱᱟ ᱫᱟᱜ ᱨᱮ ᱟᱹᱛᱩᱜ ᱠᱟᱱ ᱛᱟᱦᱮᱱᱟ᱾ ᱥᱟᱶ ᱥᱟᱶᱛᱮ ᱚᱱᱟ ᱜᱟᱹᱰᱤ ᱨᱮᱱ ᱢᱟᱹᱞᱤᱠ ᱦᱚᱸ ᱚᱱᱟ ᱜᱟᱹᱰᱤ ᱨᱮᱠᱚ ᱛᱟᱦᱮᱸ ᱠᱟᱱᱟ, ᱡᱟᱦᱟᱸ ᱫᱚ "ᱵᱟᱧᱪᱟᱣᱤᱧ ᱯᱮ, ᱵᱟᱧᱪᱟᱣᱤᱧ ᱯᱮ" ᱪᱮᱪᱟᱜ ᱠᱟᱱ ᱛᱟᱦᱮᱱᱟᱭ᱾ ᱱᱚᱣᱟ ᱡᱟᱦᱟᱸ ᱪᱤᱛᱟᱹᱨ ᱯᱮ ᱧᱮᱞ ᱫᱟᱲᱮᱭᱟᱜ ᱠᱟᱱᱟ, ᱛᱤᱱᱟᱹᱜ ᱵᱚᱛᱚᱨᱟᱱ ᱪᱤᱛᱟᱹᱨ ᱢᱮᱱᱟᱜ ᱟᱠᱟᱫᱟ᱾ ᱱᱩᱭ ᱡᱟᱦᱟᱸᱭ ᱢᱟᱹᱞᱤᱠ ᱢᱮᱱᱟᱭ ᱠᱟᱫᱮᱭᱟ, ᱩᱱᱤ ᱚᱱᱟ ᱜᱟᱹᱰᱤ ᱨᱮᱭᱟᱜ ᱪᱷᱟᱫᱽ ᱨᱮ ᱫᱮᱡ ᱠᱟᱛᱮ "ᱵᱟᱧᱪᱟᱣᱤᱧ ᱯᱮ, ᱵᱟᱧᱪᱟᱣᱤᱧ ᱯᱮ" ᱪᱮᱪᱟᱜ ᱠᱟᱱᱟᱭ᱾ ᱪᱮᱫᱟᱜ ᱥᱮ ᱡᱟᱦᱟᱸ ᱵᱚᱛᱚᱨᱟᱱ ᱫᱟᱜ ᱟᱹᱛᱩᱜ ᱠᱟᱱᱟ, ᱡᱟᱦᱟᱸ ᱠᱷᱟᱹᱛᱤᱨ ᱛᱮ ᱢᱟᱹᱞᱤᱠ ᱦᱚᱸ ᱵᱟᱧᱪᱟᱜ ᱞᱟᱹᱜᱤᱫ ᱛᱮ ᱠᱩᱨᱩᱢᱩᱴᱩᱭᱮᱫᱟᱭ᱾ ᱢᱮᱱᱠᱷᱟᱱ ᱵᱟᱲᱟᱭ ᱧᱟᱢ ᱟᱠᱟᱱᱟ ᱡᱮ ᱩᱱᱤ ᱢᱟᱹᱞᱤᱠ ᱫᱚᱭ ᱵᱟᱧᱪᱟᱣ ᱮᱱᱟᱭ᱾ ᱢᱟᱢᱞᱟ ᱪᱮᱫ ᱠᱟᱱᱟ, ᱥᱟᱢᱮᱞᱟᱭ ᱥᱮᱫ ᱵᱚᱱ ᱵᱟᱲᱟᱭ ᱞᱟᱹᱜᱤᱫ᱾ ᱦᱚᱞᱟ ᱵᱤᱥᱠᱚᱨᱢᱟ ᱯᱩᱡᱟᱹ ᱛᱟᱦᱮᱸ ᱠᱟᱱᱟ ᱟᱨ ᱵᱷᱟᱨᱚᱛ ᱫᱤᱥᱚᱢ ᱨᱮᱭᱟᱜ ᱟᱹᱰᱤ ᱜᱟᱱ ᱴᱚᱴᱷᱟ ᱨᱮ ᱱᱚᱣᱟ ᱵᱚᱸᱜᱟ ᱵᱩᱨᱩ ᱠᱚ ᱢᱟᱱᱟᱣ ᱠᱮᱫᱟ ᱦᱤᱱᱫᱩ ᱜᱟᱛᱟᱠ ᱨᱮᱱ ᱦᱚᱲ ᱠᱚ᱾ ᱟᱨ ᱱᱚᱣᱟ ᱜᱷᱚᱴᱚᱱᱟ ᱫᱚ ᱠᱟᱱᱟ ᱨᱟᱢᱜᱚᱲ ᱦᱚᱱᱚᱛ ᱨᱮᱭᱟᱜ ᱵᱟᱥᱚᱱᱛᱯᱩᱨ ᱯᱚᱧᱪᱟᱭᱮᱛ ᱪᱩᱴᱩᱣᱟ ᱱᱟᱹᱭ ᱨᱮᱭᱟᱜ, ᱡᱟᱦᱟᱸ ᱨᱮ ᱦᱚᱞᱟ ᱵᱤᱥᱠᱚᱨᱢᱟ ᱯᱩᱡᱟᱹ ᱵᱟᱵᱚᱫ ᱛᱮ ᱱᱩᱠᱩ ᱜᱟᱹᱰᱤ ᱟᱹᱨᱩᱵ ᱞᱟᱹᱜᱤᱫ ᱛᱮ ᱚᱸᱰᱮ ᱠᱚ ᱥᱮᱴᱮᱨ ᱠᱟᱱ ᱛᱟᱦᱮᱱᱟ᱾ ᱢᱮᱱᱠᱷᱟᱱ ᱟᱪᱠᱟ ᱜᱮ ᱚᱱᱟ ᱱᱟᱹᱭ ᱨᱮᱭᱟᱜ ᱫᱟᱜ ᱵᱟᱹᱲᱛᱤᱭᱮᱱ ᱠᱷᱟᱹᱛᱤᱨ ᱛᱮ ᱢᱚᱬᱮ ᱜᱚᱴᱟᱝ ᱜᱟᱹᱰᱤ ᱚᱱᱟ ᱟᱹᱛᱩᱜ ᱠᱟᱱ ᱫᱟᱜ ᱨᱮ ᱵᱚᱦᱮᱞ ᱮᱱᱟ᱾ ᱚᱱᱟ ᱜᱟᱹᱰᱤ ᱥᱟᱶ ᱥᱟᱶᱛᱮ ᱜᱟᱹᱰᱤ ᱰᱨᱟᱭᱵᱷᱟᱨ ᱦᱚᱸ ᱵᱟᱨᱭᱟ ᱠᱤᱱ ᱟᱹᱛᱩᱭᱮᱱᱟ, ᱡᱟᱦᱟᱸ ᱠᱷᱟᱹᱛᱤᱨ ᱛᱮ ᱩᱱᱠᱩ ᱡᱟᱦᱟᱸᱭ ᱚᱸᱰᱮ ᱠᱚ ᱛᱟᱦᱮᱸ ᱠᱟᱱᱟ, ᱩᱱᱠᱩ ᱜᱟᱹᱰᱤ ᱪᱷᱟᱫᱽ ᱨᱮ ᱫᱮᱡ ᱠᱟᱛᱮ "ᱵᱟᱧᱪᱟᱣᱤᱧ ᱯᱮ, ᱵᱟᱧᱪᱟᱣᱤᱧ ᱯᱮ" ᱨᱮᱭᱟᱜ ᱜᱩᱞᱮᱫ ᱠᱟᱱ ᱛᱟᱦᱮᱱᱟᱠᱚ᱾ ᱢᱮᱱᱠᱷᱟᱱ ᱵᱟᱲᱟᱭ ᱧᱟᱢ ᱟᱠᱟᱱᱟ ᱡᱮ ᱱᱚᱣᱟ ᱜᱷᱚᱴᱚᱱᱟ ᱨᱮ ᱡᱟᱦᱟᱸᱭ ᱠᱚᱣᱟᱜ ᱡᱤᱣᱤ ᱵᱟᱝ ᱪᱟᱞᱟᱣ ᱠᱟᱱᱟ ᱟᱨ ᱡᱟᱦᱟᱸ ᱜᱟᱹᱰᱤ ᱟᱹᱛᱩ ᱟᱠᱟᱱ ᱛᱟᱦᱮᱱᱟ ᱫᱟᱜ ᱛᱮ, ᱚᱱᱟ ᱦᱚᱸ ᱨᱟᱹᱯᱩᱫ ᱟᱠᱟᱱᱟ᱾ ᱨᱟᱢᱜᱚᱲ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾